ᱥᱟᱱᱟᱢ ᱠᱚ ᱛᱟᱞᱟᱨᱮ ᱥᱟᱹᱜᱩᱱ ᱡᱚᱦᱟᱨ᱾ ᱫᱷᱟᱹᱨᱛᱤ ᱡᱟᱠᱟᱛ ᱨᱮ ᱱᱤᱛᱚᱜ ᱡᱤᱣᱤ ᱩᱡᱟᱹᱲ ᱠᱚᱨᱳᱱᱟ ᱡᱩᱜᱽᱱᱤ ᱥᱟᱱᱟᱢ ᱯᱟᱲᱟᱭ ᱪᱷᱟᱨᱟᱣ ᱟᱠᱟᱱᱟ᱾ ᱟᱵᱚ ᱥᱤᱧᱚᱛ ᱫᱤᱥᱚᱢ ᱦᱚᱸ ᱵᱟᱝ ᱮ ᱵᱟᱹᱜᱤ ᱟᱠᱟᱫ ᱵᱚᱱᱟ᱾ ᱡᱤᱣᱤ ᱩᱡᱟᱹᱲ ᱠᱚᱨᱳᱱᱟ ᱟᱡᱟᱨ ᱠᱷᱚᱱ ᱚᱣᱟᱨᱚᱜ ᱞᱟᱹᱜᱤᱫ ᱛᱮ ᱥᱟᱱᱟᱢ ᱯᱟᱲᱟ ᱠᱟᱨᱦᱟᱲ ᱠᱟᱯᱟᱴ᱾ ᱠᱟᱨᱦᱟᱲ ᱠᱟᱯᱟᱴ ᱞᱚᱠᱰᱟᱣᱩᱱ ᱛᱟᱞᱟᱨᱮ ᱯᱚᱱᱰᱤᱛ ᱢᱩᱨᱢᱩ ᱛᱤᱠᱤᱱᱟᱜ ᱥᱟᱹᱜᱩᱱ ᱡᱟᱱᱟᱢ ᱢᱟᱦᱟ ᱜᱩᱨᱩ ᱠᱩᱱᱟᱹᱢᱤ᱾ ᱚᱱᱟᱛᱮ ᱫᱷᱟᱹᱨᱛᱤ ᱨᱤᱱ ᱟᱭᱢᱟ ᱠᱷᱮᱨᱣᱟᱲ ᱦᱚᱯᱚᱱ ᱟᱯᱟᱱ ᱟᱹᱯᱤᱱ ᱟᱹᱰᱤ ᱜᱚᱴᱮᱡ ᱴᱷᱟᱶ ᱨᱮ ᱜᱩᱨᱩ ᱜᱚᱢᱠᱮ ᱛᱤᱠᱤᱱᱟᱜ ᱥᱟᱹᱜᱩᱱ ᱡᱟᱱᱟᱢ ᱢᱟᱹᱦᱤᱛ ᱜᱩᱨᱩ ᱠᱩᱱᱟᱹᱢᱤ ᱫᱤᱭᱟᱹᱣᱲᱟ ᱵᱟᱹᱛᱤᱭᱟᱱ ᱛᱮᱠᱚ ᱥᱟᱹᱜᱩᱱ ᱟᱛᱟᱝ ᱫᱟᱨᱟᱢ ᱟᱠᱟᱫᱼᱟ᱾ ᱚᱱᱟ ᱠᱚ ᱢᱩᱫᱽ ᱠᱚᱨᱮ ᱠᱷᱚᱱ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱵᱷᱤᱛᱤᱨ ᱨᱮ ᱢᱮᱱᱟᱜ ᱟᱠᱟᱫ ᱡᱟᱹᱨᱤ ᱴᱟᱺᱰᱤ ᱟᱹᱛᱩ ᱜᱚᱨᱟᱢ ᱨᱮ ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱠᱞᱟᱵᱽ ᱥᱟᱹᱦᱤ ᱡᱩᱦᱤᱛᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱥᱟᱹᱜᱩᱱ ᱡᱟᱱᱟᱢ ᱢᱟᱦᱟ ᱜᱩᱨᱩ ᱠᱩᱱᱟᱹᱢᱤ ᱨᱟᱹᱥᱠᱟᱹ ᱥᱟᱞᱟᱜ ᱛᱮᱠᱚ ᱟᱛᱟᱝ ᱫᱟᱨᱟᱢ ᱥᱟᱶ ᱟᱹᱛᱩ ᱴᱚᱞᱟ ᱨᱤᱱ ᱥᱟᱱᱟᱢ ᱜᱤᱫᱽᱨᱟᱹ ᱯᱤᱫᱽᱨᱟᱹ, ᱦᱟᱲᱟᱢ ᱵᱩᱰᱷᱤ, ᱟᱭᱳ ᱵᱟᱵᱟ ᱥᱟᱱᱟᱢ ᱠᱚᱣᱟᱱᱛᱮ ᱱᱤᱨᱚᱲ ᱢᱚᱱᱛᱮ ᱜᱩᱨᱩ ᱯᱟᱸᱡᱟ ᱯᱚᱨᱟᱭᱱᱤ ᱨᱮᱠᱚ ᱜᱚᱰ ᱡᱚᱦᱟᱨ ᱞᱮᱱᱟ᱾ ᱡᱟᱹᱨᱤ ᱴᱟᱺᱰᱤ ᱜᱚᱨᱟᱢ ᱨᱮ ᱛᱮᱦᱮᱧ ᱤᱧᱟᱹᱜ ᱥᱟᱯᱲᱟᱣ ᱚᱞ ᱪᱤᱠᱤ ᱜᱩᱨᱩ ᱜᱚᱢᱠᱮᱭᱟᱜ ᱞᱮ ᱢᱟᱱᱟᱣᱮᱫᱼᱟ᱾ ᱢᱟᱱᱮ ᱡᱚᱛᱚ ᱦᱚᱲ ᱜᱮ ᱢᱟᱱᱮ ᱵᱚᱸᱜᱟ ᱵᱩᱨᱩ ᱞᱮ ᱥᱟᱯᱲᱟᱣ ᱠᱟᱛᱮ ᱞᱮ ᱦᱮᱡ ᱟᱠᱟᱱᱟ ᱱᱚᱣᱟ ᱯᱚᱱᱰᱤᱛ ᱨᱚᱜᱷᱩᱱᱟᱛᱷᱟᱜ ᱢᱮᱞᱟ ᱛᱮ᱾ ᱮᱱᱠᱷᱟᱱ ᱫᱚ ᱡᱟᱦᱟᱸ ᱛᱤᱥᱚᱜ ᱦᱚᱸ ᱱᱚᱝᱠᱟ ᱜᱮ ᱦᱩᱭᱩᱜ ᱢᱟ, ᱚᱞ ᱪᱤᱠᱤ ᱚᱞ ᱫᱚ, ᱡᱟᱱᱟᱢ ᱚᱞ ᱛᱚᱞ ᱫᱚ ᱢᱟᱱᱮ ᱟᱞᱚ ᱵᱚᱱ ᱦᱤᱲᱤᱧ ᱢᱟ᱾ ᱟᱨ ᱵᱚᱸᱜᱟ ᱵᱩᱨᱩ ᱦᱚᱸ ᱢᱟᱱᱮ ᱵᱚᱱ ᱩᱭᱦᱟᱹᱨ ᱠᱟᱛᱮ ᱵᱚᱱ ᱫᱚᱦᱚᱭ ᱢᱟ᱾ ᱟᱨ 15 ᱥᱮᱨᱢᱟ ᱨᱮ ᱱᱚᱣᱟ ᱥᱟᱯᱲᱟᱣ ᱠᱟᱛᱮ ᱦᱩᱭ ᱟᱠᱟᱱᱟ ᱨᱤᱴᱟᱺᱰᱤ ᱜᱚᱨᱟᱢ ᱨᱮ ᱵᱟᱹᱭᱥᱟᱹᱠᱷ ᱠᱩᱱᱟᱹᱢᱤ ᱦᱤᱞᱳᱜ᱾ ᱟᱨ ᱵᱚᱭᱦᱟ ᱠᱚ, ᱟᱞᱚ ᱵᱚᱱ ᱦᱤᱲᱤᱧ ᱢᱟ ᱟᱵᱚᱣᱟᱜ ᱡᱟᱱᱟᱢ ᱨᱚᱲ, ᱡᱟᱱᱟᱢ ᱚᱞ, ᱚᱞ ᱪᱤᱠᱤ ᱚᱞ ᱜᱩᱨᱩ ᱜᱚᱢᱠᱮ ᱛᱤᱥ ᱦᱚᱸ ᱟᱞᱚ ᱦᱤᱲᱤᱧᱚᱜ ᱢᱟ᱾ ᱚᱱᱟᱜᱮ ᱩᱭᱦᱟᱹᱨ ᱫᱚᱦᱚ ᱠᱟᱛᱮ ᱵᱚᱱ ᱥᱮᱵᱟᱭᱟ᱾ ᱡᱤᱣᱤ ᱩᱡᱟᱹᱲ ᱠᱚᱨᱳᱱᱟ ᱠᱷᱚᱱ ᱫᱩᱜᱚᱜ ᱞᱟᱹᱜᱤᱫ ᱛᱮ ᱱᱮᱦᱚᱨ ᱡᱚᱦᱟᱨ ᱵᱟᱝ ᱠᱚ ᱦᱤᱲᱤᱧ ᱞᱮᱫᱼᱟ᱾ ᱱᱚᱛᱮ ᱠᱟᱨᱦᱟᱲ ᱠᱟᱯᱟᱴ ᱞᱚᱠᱰᱟᱣᱩᱱ, ᱦᱟᱱᱛᱮ ᱵᱚᱛᱚᱨ ᱜᱮ ᱫᱟᱨᱚᱜᱟ ᱯᱩᱞᱤᱥ ᱴᱷᱮᱸᱜᱟ ᱯᱟᱦᱟᱨ᱾ ᱚᱱᱟ ᱠᱚ ᱛᱟᱞᱟ ᱨᱮᱦᱚᱸ ᱠᱷᱮᱨᱣᱟᱲ ᱦᱚᱯᱚᱱ ᱜᱩᱨᱩ ᱰᱟᱦᱟᱨ ᱛᱟᱲᱟᱢ ᱵᱟᱝ ᱠᱚ ᱵᱚᱛᱚᱨ ᱟᱠᱟᱱᱟ ᱪᱮ ᱵᱟᱝ ᱠᱚ ᱴᱷᱟᱠᱮᱫ ᱟᱠᱟᱱᱟ᱾ ᱱᱚᱣᱟ ᱠᱚ ᱧᱮᱞ ᱠᱟᱛᱮ ᱵᱟᱰᱟᱭ ᱧᱟᱢᱚᱜ ᱠᱟᱱᱟ ᱵᱟᱝᱢᱟ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱢᱩᱨᱢᱩ ᱫᱚ ᱥᱟᱹᱨᱤ ᱛᱮᱜᱮ ᱠᱷᱮᱨᱣᱟᱲ ᱦᱚᱯᱚᱱ ᱠᱚᱣᱟᱜ ᱢᱚᱱᱮ ᱡᱤᱣᱤ ᱨᱮᱭ ᱯᱚᱨᱮᱫ ᱟᱠᱟᱱᱟ᱾ ᱟᱹᱞᱤᱧ ᱠᱟᱲᱤᱪᱚᱨᱚᱱ ᱦᱮᱢᱵᱨᱚᱢ, ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱠᱞᱟᱵᱽ ᱨᱤᱱᱤᱡ, ᱱᱚᱣᱟ ᱡᱟᱦᱟᱸ ᱡᱟᱹᱨᱤᱴᱟᱺᱰᱤ ᱟᱹᱛᱩ ᱨᱤᱱᱤᱡ ᱠᱞᱟᱵᱽ ᱨᱤᱱᱤᱡ ᱢᱤᱫᱴᱟᱝ ᱥᱩᱛᱨᱮᱛ ᱜᱚᱢᱠᱮ ᱠᱟᱱᱟᱞᱤᱧ᱾ ᱛᱮᱦᱮᱧ ᱟᱞᱮ ᱟᱹᱛᱩ ᱯᱟᱦᱴᱟ ᱠᱷᱚᱱ, ᱡᱟᱹᱨᱤᱴᱟᱺᱰᱤ ᱟᱹᱛᱩ ᱯᱟᱦᱴᱟ ᱠᱷᱚᱱᱟᱜ 115 ᱥᱮᱨᱢᱟ ᱯᱩᱨᱟᱹᱣ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱞᱮ ᱢᱟᱱᱟᱣ ᱠᱮᱜᱼᱟ᱾ ᱥᱟᱶᱛᱮ ᱱᱚᱣᱟ ᱥᱩᱨ ᱥᱟᱺᱜᱤᱧ ᱨᱤᱱ ᱠᱞᱚᱵᱽ ᱨᱤᱱ, ᱟᱹᱛᱩ ᱨᱤᱱ ᱢᱟᱹᱡᱷᱤ ᱱᱟᱭᱠᱮ ᱠᱚ ᱥᱮᱴᱮᱨ ᱠᱚ ᱛᱟᱦᱮᱸ ᱠᱟᱱᱟ᱾ ᱟᱞᱮ ᱠᱞᱚᱵᱽ ᱯᱟᱦᱴᱟ ᱨᱤᱱ ᱥᱟᱱᱟᱢ ᱜᱤᱫᱟᱹᱨ ᱯᱤᱫᱟᱹᱨ ᱠᱷᱚᱱ ᱦᱟᱲᱟᱢ ᱵᱩᱰᱷᱤ ᱴᱷᱮᱱ ᱠᱷᱚᱱ ᱮᱦᱚᱵ ᱠᱟᱛᱮᱱ ᱡᱚᱛᱚ ᱜᱮ ᱱᱚᱣᱟ ᱵᱚᱸᱜᱟ ᱵᱩᱨᱩ ᱞᱮ ᱥᱮᱴᱮᱨ ᱞᱮ ᱛᱟᱦᱮᱸ ᱠᱟᱱᱟ ᱟᱨ ᱡᱚᱛᱚ ᱠᱚ ᱱᱚᱣᱟ ᱞᱮ ᱥᱟᱨ ᱥᱟᱹᱜᱩᱱ ᱦᱚᱪᱚ ᱠᱮᱜᱼᱟ᱾ ᱡᱮ ᱛᱮᱦᱮᱧ ᱟᱞᱮ ᱱᱚᱣᱟ ᱡᱟᱹᱨᱴᱟᱺᱰᱤ ᱜᱚᱨᱟᱢ ᱨᱮ 115 ᱛᱚᱢᱚ ᱯᱚᱱᱰᱤᱛ ᱨᱚᱜᱷᱩᱱᱟᱛᱷᱟᱜ ᱡᱚᱱᱢᱚ ᱫᱤᱱ ᱞᱮ ᱯᱟᱞᱚᱱ ᱠᱮᱜᱼᱟ᱾ ᱪᱮᱫ ᱞᱮᱠᱟ ᱯᱮ ᱯᱟᱞᱚᱱ ᱠᱮᱜᱼᱟ? ᱚᱠᱟ ᱞᱮᱠᱟ ᱥᱟᱯᱲᱟᱣ ᱯᱮ ᱛᱟᱦᱮᱸ ᱠᱟᱱᱟ? ᱨᱟᱹᱥᱠᱟᱹ ᱪᱮᱫ ᱞᱮᱠᱟ ᱯᱮ ᱵᱩᱡᱷᱟᱹᱣᱮᱫᱼᱟ? ᱟᱹᱰᱤ ᱡᱳᱨ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱛᱮᱦᱮᱧ ᱟᱞᱮ ᱩᱱᱟᱹᱜ ᱫᱤᱱ ᱠᱷᱚᱱ ᱢᱟᱲᱟᱝ ᱡᱚᱛᱚ ᱵᱚᱨᱥᱚ ᱠᱷᱚᱱ ᱞᱮ ᱢᱟᱱᱟᱣ ᱟᱹᱜᱩᱭ ᱛᱟᱦᱮᱱᱚᱜ ᱛᱮᱦᱮᱧ᱾ ᱮᱱᱠᱷᱟᱱ ᱱᱤᱭᱟᱹ ᱵᱚᱨᱥᱚ ᱦᱚᱸ ᱚᱱᱠᱟ ᱜᱮᱞᱮ ᱥᱟᱯᱲᱟᱣ ᱠᱟᱛᱮᱱ ᱞᱮ ᱨᱟᱹᱥᱠᱟᱹᱭᱮᱫᱼᱟ ᱱᱤᱭᱟᱹ ᱫᱷᱟᱣ ᱦᱚᱸ᱾ ᱚᱱᱠᱟ ᱜᱮ ᱟᱞᱮ ᱟᱹᱛᱩ ᱫᱤᱥᱚᱢ ᱨᱮ ᱡᱟᱦᱟᱸ ᱞᱮᱠᱟ ᱢᱟᱱᱟᱣᱮᱫᱼᱟ ᱞᱮ, ᱡᱟᱹᱨᱴᱟᱺᱰᱤ ᱟᱹᱛᱩ ᱨᱮᱞᱮ ᱢᱟᱱᱟᱣ ᱠᱮᱜᱼᱟ, ᱚᱱᱠᱟ ᱜᱮ ᱡᱚᱛᱚ ᱦᱚᱲ ᱠᱚ, ᱤᱧ ᱠᱷᱚᱱ ᱢᱟᱨᱟᱝ ᱠᱚ, ᱦᱩᱰᱤᱧ ᱠᱚ, ᱵᱚᱭᱦᱟ ᱠᱚ, ᱡᱚᱛᱚ ᱠᱚᱜᱮ, ᱟᱭᱳ ᱵᱟᱵᱟ ᱠᱚ ᱢᱮᱱᱟᱜ ᱠᱚᱣᱟ, ᱡᱚᱛᱚ ᱠᱚᱜᱮ ᱨᱟᱹᱥᱠᱟᱹ ᱞᱟᱹᱜᱤᱫ ᱱᱚᱣᱟ ᱨᱮᱠᱚ ᱨᱟᱹᱥᱠᱟᱹᱜ ᱢᱟ ᱟᱨ ᱨᱟᱹᱥᱠᱟᱹ ᱠᱟᱛᱮ ᱱᱚᱣᱟ ᱠᱚ ᱯᱟᱞᱚᱱ ᱞᱮᱠᱷᱟᱱ ᱡᱚᱛᱚ ᱦᱚᱲ ᱜᱮ, ᱟᱨ ᱚᱱᱟ ᱞᱟᱹᱜᱤᱫ ᱛᱮ ᱤᱧ ᱟᱹᱰᱤ ᱡᱳᱨ ᱠᱩᱥᱤᱧ ᱵᱩᱡᱷᱟᱹᱣᱮᱫᱼᱟ, ᱨᱟᱹᱥᱠᱟᱹ᱾ ᱥᱟᱨᱱᱟ ᱢᱤᱰᱤᱭᱟ ᱯᱟᱦᱴᱟ ᱠᱷᱚᱱ ᱠᱤᱱ ᱥᱮᱴᱮᱨ ᱟᱠᱟᱱ, ᱱᱩᱠᱤᱱ ᱟᱹᱰᱤ ᱟᱹᱰᱤ ᱥᱟᱨᱦᱟᱣ᱾ ᱛᱮᱦᱮᱧ ᱟᱞᱮ ᱡᱟᱹᱨᱴᱟᱺᱰᱤ ᱨᱚᱜᱷᱩᱱᱟᱛᱷ ᱢᱩᱨᱢᱩ ᱢᱮᱢᱳᱨᱤᱭᱟᱞ ᱠᱞᱟᱵᱽ ᱯᱟᱦᱴᱟ ᱠᱷᱚᱱ ᱡᱟᱦᱟᱸ 115 ᱥᱮᱨᱢᱟ ᱯᱩᱨᱟᱹᱣ ᱨᱚᱜᱷᱩᱱᱟᱛᱷ ᱢᱩᱨᱢᱩ ᱢᱮᱢᱳᱨᱤᱭᱟᱞ, ᱢᱟᱱᱮ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱟᱹᱰᱤ ᱱᱟᱯᱟᱭ ᱛᱮᱞᱮ ᱵᱚᱸᱜᱟ ᱵᱩᱨᱩ ᱟᱠᱟᱫᱼᱟ᱾ ᱟᱨ ᱱᱚᱰᱮ ᱟᱹᱰᱤ ᱴᱚᱞᱟ ᱯᱟᱲᱟ, ᱥᱩᱨ ᱴᱚᱞᱟ ᱯᱟᱲᱟ ᱨᱮᱱ ᱠᱩᱲᱤ ᱠᱚᱦᱚᱸ ᱠᱚ ᱥᱮᱴᱮᱨ ᱛᱟᱦᱮᱸ ᱠᱟᱱᱟ᱾ ᱚᱱᱟ ᱪᱮᱠᱟ ᱩᱱᱠᱩ ᱦᱚᱸ ᱟᱹᱰᱤ ᱟᱹᱰᱤ ᱥᱟᱨᱦᱟᱣ᱾ ᱟᱨ ᱚᱱᱟ ᱥᱟᱶᱛᱮ ᱥᱟᱱᱟᱢ ᱟᱵᱚ ᱥᱟᱨᱱᱟ ᱫᱷᱚᱨᱚᱢ ᱟᱹᱫᱤᱵᱟᱹᱥᱤ ᱨᱤᱱ ᱥᱟᱱᱟᱢ ᱠᱚᱲᱟ ᱠᱚ ᱠᱩᱲᱤ ᱠᱚᱧ ᱱᱮᱦᱚᱨ ᱯᱮᱭᱟ, ᱟᱯᱮ ᱦᱚᱸ ᱛᱟᱵᱚᱱ ᱱᱚᱣᱟ ᱟᱵᱚ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱱᱚᱝᱠᱟ ᱜᱮ ᱵᱚᱱ ᱢᱟᱱᱟᱣᱟ᱾ ᱛᱮᱦᱮᱧ ᱟᱵᱚ ᱱᱚᱣᱟ ᱟᱵᱚᱣᱟᱜ ᱡᱟᱱᱟᱢ ᱢᱟᱦᱟ ᱢᱟᱱᱟᱣ ᱱᱚᱝᱠᱟ ᱵᱚᱱ ᱢᱟᱱᱟᱣ ᱤᱫᱤ ᱠᱷᱟᱱ ᱫᱷᱚᱨᱚᱢ ᱟᱨ ᱥᱚᱢᱟᱡᱽ ᱱᱚᱝᱠᱟ ᱜᱮᱵᱚᱱ ᱫᱩᱜ ᱫᱚᱦᱚ ᱫᱟᱲᱮᱭᱟᱜᱼᱟ᱾ ᱟᱨ ᱥᱟᱶᱛᱮ ᱫᱚᱲᱦᱚ ᱦᱚᱸ ᱛᱟᱦᱮᱱᱟ, ᱩᱯᱨᱩᱢ ᱟᱵᱚᱣᱟᱜ ᱢᱤᱫᱴᱤᱡ ᱛᱟᱦᱮᱱᱟ ᱫᱤᱥᱚᱢ ᱨᱮ᱾ ᱥᱩᱠᱞᱟᱞ ᱦᱮᱢᱵᱨᱚᱢ, ᱟᱹᱛᱩ ᱵᱷᱤᱛᱨᱟᱢᱫᱟ᱾ ᱟᱫᱚ ᱱᱚᱣᱟ ᱟᱵᱚ ᱡᱟᱹᱨᱴᱟᱺᱰᱤ ᱠᱷᱚᱱ ᱡᱟᱦᱟᱸ ᱵᱮᱱᱟᱜ ᱠᱟᱱ ᱛᱟᱵᱚᱱ ᱤᱭᱟᱹ, ᱱᱤᱛᱚᱜ ᱵᱚᱸᱜᱟ ᱵᱩᱨᱩ ᱵᱚᱱ ᱪᱟᱹᱞᱩ ᱟᱠᱟᱫᱼᱟ ᱨᱟᱹᱜᱷᱩ ᱦᱟᱲᱟᱢᱟᱜ, ᱥᱟᱶᱛᱮ ᱟᱹᱛᱩ ᱯᱟᱴ ᱟᱨ ᱟᱹᱛᱩ ᱢᱟᱹᱡᱷᱤ ᱴᱷᱮᱱ ᱟᱞᱮ ᱞᱮ ᱜᱚᱰ ᱡᱚᱦᱟᱨ ᱮᱱᱟ ᱛᱮᱦᱮᱧ, ᱡᱮ ᱩᱱᱤᱭᱟᱜ ᱢᱟᱱᱟᱣ ᱥᱟᱶ ᱛᱮᱜᱮ ᱟᱞᱮ ᱡᱮᱢᱚᱱ ᱠᱳᱨᱳᱱᱟ ᱵᱷᱟᱭᱨᱟᱥ ᱦᱚᱸ ᱱᱚᱰᱮ ᱠᱷᱚᱱ ᱞᱮ ᱥᱟᱦᱟ ᱜᱤᱰᱤ ᱠᱟᱜ ᱢᱟ᱾ ᱟᱫᱚ ᱟᱹᱞᱤᱧ ᱞᱤᱧ ᱢᱮᱱᱟ ᱡᱮ ᱥᱟᱱᱟᱢ ᱦᱚᱲ ᱜᱮ ᱟᱵᱚᱨᱮᱱ ᱟᱹᱫᱤᱵᱟᱹᱥᱤ ᱡᱟᱦᱟᱸ ᱛᱤᱱᱟᱹᱜ ᱢᱮᱱᱟᱜ ᱠᱚᱣᱟ ᱥᱟᱱᱛᱟᱲᱤ, ᱮᱱᱠᱷᱟᱱ ᱫᱚ ᱩᱱᱠᱩ ᱫᱚ ᱡᱚᱛᱚ ᱦᱚᱲ ᱛᱮᱜᱮ ᱟᱵᱚ ᱚᱞ ᱜᱩᱨᱩ ᱡᱟᱦᱟᱸ ᱢᱮᱱᱟᱜ ᱯᱚᱱᱰᱤᱛ ᱨᱚᱜᱷᱩᱱᱟᱛᱷ ᱢᱩᱨᱢᱩ, ᱱᱩᱠᱤᱱ ᱵᱚᱱ ᱥᱮᱵᱟ ᱠᱤᱱᱟ, ᱥᱟᱶᱛᱮ ᱟᱵᱚ ᱦᱚᱸ ᱩᱯᱠᱟᱨ ᱵᱚᱱ ᱧᱟᱢᱟ᱾ ᱦᱳᱭ, ᱦᱳᱭ᱾